और बड़ी खबर आपको बता दें, पादरी बजिंदर सिंह रेप मामले में दोषी करार हो चुके हैं। ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱥᱮᱵᱚᱱ ᱵᱩᱡᱷᱟᱹᱣ ᱧᱟᱢᱟ ᱡᱮ ᱵᱚᱞᱮ 2-3 ᱫᱤᱱ ᱞᱟᱦᱟᱨᱮ ᱢᱤᱫᱴᱟᱝ ᱵᱷᱤᱰᱤᱭᱳᱧ ᱩᱫᱩᱜ ᱟᱫ ᱯᱮ ᱛᱟᱦᱮᱱᱟ, ᱡᱟᱦᱟᱸ ᱫᱚ ᱱᱚᱣᱟ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱢᱤᱫᱴᱟᱝ ᱟᱹᱰᱤᱭᱟᱹ ᱯᱷᱟᱫᱟᱨᱟᱜ ᱠᱟᱛᱷᱟ, ᱦᱮᱸ ᱥᱮ ᱵᱟᱝ? ᱤᱥᱟᱹᱭ ᱫᱷᱚᱨᱚᱢ ᱨᱮᱱ ᱟᱹᱰᱤᱭᱟᱹ ᱯᱷᱟᱫᱟᱨᱟᱜ ᱠᱟᱛᱷᱟᱧ ᱞᱟᱹᱭᱟᱫ ᱯᱮ ᱛᱟᱦᱮᱱᱟ᱾ ᱱᱟᱦᱟᱜ ᱱᱚᱝᱠᱟᱧ ᱞᱟᱹᱭᱟᱫ ᱯᱮ ᱛᱟᱦᱮᱱᱟ ᱡᱮ ᱵᱚᱞᱮ ᱩᱱᱤ ᱫᱚ ᱟᱡ ᱨᱮᱱ ᱥᱴᱟᱯ ᱜᱮ ᱱᱟᱦᱟᱜ ᱢᱳᱵᱟᱭᱤᱞ ᱛᱮᱭ ᱪᱟᱯᱟᱫ ᱞᱮᱫᱮᱭᱟ, ᱟᱨ ᱩᱱᱤ ᱡᱟᱦᱟᱸᱭ ᱠᱩᱲᱤ ᱜᱤᱫᱽᱨᱟᱹ ᱦᱚᱴᱚᱜ ᱮ ᱞᱤᱸᱵᱟᱹᱫ ᱞᱮᱫᱮᱭᱟ, ᱱᱟᱦᱟᱜ ᱩᱱᱤ ᱠᱩᱲᱤ ᱨᱮᱱ ᱢᱤᱫᱴᱟᱝ ᱜᱤᱫᱽᱨᱟᱹ ᱦᱚᱸ ᱥᱟᱶᱛᱮ ᱛᱟᱦᱮᱸ ᱠᱟᱱᱟ᱾ ᱛᱚ ᱱᱚᱣᱟ ᱠᱟᱛᱷᱟ ᱥᱳᱥᱟᱞ ᱢᱤᱰᱤᱭᱟ ᱨᱮ ᱟᱹᱰᱤ ᱛᱮᱫ ᱜᱩᱨᱞᱟᱹ ᱜᱩᱨᱞᱤ ᱵᱟᱲᱟ ᱞᱮᱱ ᱜᱮᱭᱟ, ᱢᱮᱱᱠᱷᱟᱱ ᱦᱤᱱᱫᱤ ᱪᱮᱱᱮᱞ ᱠᱚᱨᱮ, ᱥᱟᱱᱛᱟᱞᱤ ᱪᱮᱱᱮᱞ ᱨᱮᱫᱚ ᱵᱟᱝ ᱯᱮ ᱧᱮᱞ ᱧᱟᱢ ᱞᱮᱫ, ᱵᱟᱝ ᱫᱚ ᱵᱟᱝ, ᱵᱟᱹᱧ ᱢᱮᱱ ᱫᱟᱲᱮᱭᱟᱜ ᱠᱟᱱᱟ᱾ ᱮᱱᱠᱷᱟᱱ ᱜᱟᱛᱮ ᱠᱚ, ᱱᱚᱣᱟ ᱡᱟᱦᱟᱸ ᱜᱷᱚᱴᱚᱱᱟ ᱠᱟᱱᱟ, ᱡᱟᱦᱟᱸ ᱠᱟᱛᱷᱟ ᱠᱟᱱᱟ, ᱟᱹᱰᱤ ᱠᱟᱡᱟᱠ ᱴᱮᱱ ᱨᱮᱱᱟᱜ, ᱢᱟᱞᱚᱴ ᱮᱥᱮᱫ ᱨᱮᱱᱟᱜ ᱠᱳᱥᱤᱥ ᱞᱮᱫᱟ ᱠᱚ᱾ ᱩᱱᱤ ᱡᱟᱦᱟᱸᱭᱮ ᱫᱟᱞ ᱛᱷᱟᱯᱟᱣ ᱠᱟᱫᱮᱭᱟ ᱟᱡ ᱨᱮᱱ ᱥᱴᱟᱯ, ᱩᱱᱤ ᱦᱚᱸ ᱦᱮᱡ ᱠᱟᱛᱮ ᱵᱟᱭᱟᱱᱮ ᱮᱢᱮᱫ ᱠᱟᱱᱟ ᱡᱮ ᱵᱚᱞᱮ ᱤᱧ ᱨᱮᱱ ᱡᱟᱦᱟᱸᱭ ᱜᱩᱨᱩ ᱠᱟᱱᱟᱭ, ᱟᱞᱮ ᱨᱮᱱ ᱡᱟᱦᱟᱸᱭ ᱯᱷᱟᱫᱟᱨ ᱠᱟᱱᱟᱭ, ᱱᱟᱦᱟᱜ ᱱᱚᱝᱠᱟ ᱫᱚ ᱛᱤᱥ ᱦᱚᱸ ᱵᱟᱝᱜᱮ ᱠᱟᱹᱢᱤ ᱫᱟᱲᱮᱭᱟᱜᱼᱟ᱾ ᱟᱨ ᱱᱚᱣᱟ ᱫᱚ ᱱᱩᱭᱟᱜ ᱧᱩᱛᱩᱢ ᱠᱷᱟᱨᱟᱯᱚᱜ ᱞᱟᱹᱜᱤᱫ ᱛᱮ ᱱᱟᱦᱟᱜ ᱱᱚᱝᱠᱟ ᱵᱟᱭᱟᱱ ᱠᱚ ᱮᱢᱮᱫ ᱠᱟᱱᱟ ᱥᱮ ᱱᱩᱭ ᱯᱷᱟᱸᱥᱟᱣ ᱨᱮᱱᱟᱜ ᱠᱚ ᱠᱳᱥᱤᱥᱮᱫ ᱠᱟᱱᱟ᱾ चोरी हो रहा था। व्यक्ति ने कहा कि जो कुछ अब सीसीटीवी फुटेज में दिखाया जा रहा है, वो कुछ नहीं हुआ। मैं आपको बताना चाहता हूँ, एक वीडियो जो वायरल हो रही है, आप उस वीडियो को देख रहे हैं आजकल जो वायरल हो रही है, मैं आपको बताना चाहता हूँ कि वो वीडियो एडिट की गई है और फेक है। वो जमाई कुछ भी उसमें सच्चाई नहीं है और वो वीडियो एडिट की गई है। उसमें जो भी आप देख रहे हैं कि प्रॉफेट जी मार रहे हैं अपनी टीम को, डांट रहे हैं, हम तो वहाँ बैठे ही नहीं थे। ऐसे तो हम ऑफिस में हर रोज बैठ के काम करते थे। वो जमाई एकदम बिल्कुल एडिट की गई है और प्रॉफेट जी को बदनाम करने के लिए वो बनाई गई है। आप ᱱᱚᱣᱟ ᱠᱟᱛᱷᱟ ᱵᱚᱭᱟᱱ ᱠᱚ ᱮᱢᱮᱫ ᱠᱟᱱᱟ᱾ ᱛᱚ ᱟᱞᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱪᱮᱫ ᱞᱮᱠᱟ ᱩᱱᱤ ᱵᱟᱧᱪᱟᱣ ᱨᱮᱱᱟᱜ ᱠᱚ ᱠᱳᱥᱤᱥᱮᱫ ᱠᱟᱱᱟ, ᱢᱮᱱᱠᱷᱟᱱ ᱩᱱᱤ ᱱᱟᱦᱟᱜ ᱫᱳᱥᱤ ᱠᱟᱨᱟᱨ, ᱠᱳᱨᱴ ᱥᱟᱡᱟᱭ ᱮᱢᱟᱭ ᱠᱟᱱᱟ᱾ ᱚᱠᱟ ᱠᱚᱛᱮ ᱮᱢᱟᱭᱟ, ᱱᱚᱣᱟ ᱥᱟᱱᱟᱢ ᱵᱷᱤᱰᱤᱭᱳ ᱨᱮᱵᱚᱱ ᱵᱩᱡᱷᱟᱹᱣ ᱧᱟᱢ ᱫᱟᱲᱮᱭᱟᱜᱼᱟ ᱟᱨ ᱵᱚᱱ ᱵᱩᱡᱷᱟᱹᱣ ᱫᱟᱲᱮᱭᱟᱜᱼᱟ ᱡᱮ ᱵᱚᱞᱮ ᱩᱱᱤ ᱥᱟᱹᱨᱤ ᱫᱳᱥᱤ ᱠᱟᱱᱟ ᱥᱮ ᱱᱟᱥᱤ ᱫᱳᱥᱤ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱯᱷᱩᱴᱮᱡᱽ ᱧᱟᱢ ᱞᱮᱱᱟ, ᱠᱞᱤᱯ ᱧᱟᱢ ᱞᱮᱱᱟ, ᱥᱟᱹᱵᱩᱛ ᱥᱚᱢᱮᱛ ᱩᱱᱤ ᱥᱟᱵ ᱞᱮᱱᱟ᱾ ᱥᱟᱵ ᱠᱟᱛᱮ ᱨᱮᱦᱚᱸ ᱩᱱᱤ ᱛᱤᱱᱟᱹᱜ ᱨᱚᱠᱚᱢ ᱠᱚ ᱪᱮᱥᱴᱟ ᱠᱮᱫᱟ ᱡᱮ ᱵᱚᱞᱮ ᱩᱱᱤᱭᱟᱜ ᱡᱟᱦᱟᱸ ᱠᱮᱥ ᱠᱟᱱᱟ ᱫᱟᱵᱟᱣ ᱜᱮᱭᱟ ᱠᱚ ᱢᱮᱱᱛᱮ, ᱢᱮᱱᱠᱷᱟᱱ ᱟᱯᱮ ᱯᱮ ᱵᱟᱲᱟᱭ ᱜᱮᱭᱟ ᱡᱮ ᱵᱚᱞᱮ ᱛᱚᱨᱚᱡ ᱛᱮᱫᱚ ᱥᱮᱸᱜᱮᱞ ᱫᱚ ᱵᱟᱢ ᱛᱮᱱ ᱮᱥᱮᱫ ᱫᱟᱲᱮᱭᱟᱜᱼᱟ᱾ ᱴᱷᱤᱠ ᱱᱚᱝᱠᱟ ᱜᱮ ᱟᱫᱚ ᱱᱚᱣᱟ ᱢᱟᱢᱞᱟ ᱟᱹᱰᱤ ᱛᱮ ᱪᱟᱞᱟᱣᱱᱟ, ᱟᱹᱰᱤ ᱛᱮ ᱪᱟᱞᱟᱣᱱᱟ, ᱪᱟᱞᱟᱣ ᱛᱟᱭᱚᱢ ᱞᱟᱥᱴ ᱨᱮ ᱱᱤᱛᱚᱝ ᱯᱷᱟᱭᱥᱟᱞᱟ ᱩᱱᱤ ᱠᱚ ᱟᱸᱡᱚᱢᱮᱭᱟ, ᱚᱠᱟ ᱠᱚᱛᱮ ᱠᱚ ᱟᱸᱡᱚᱢᱮᱭᱟ, ᱥᱟᱱᱟᱢ ᱠᱤᱪᱷᱩ ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱭᱟ ᱯᱮ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱦᱮᱸ, ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱳᱭᱞᱳ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱤᱱᱴᱨᱳ ᱨᱮᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱥᱮ ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱩᱭ ᱡᱟᱦᱟᱸᱭ ᱫᱳᱥᱤ ᱦᱚᱲ ᱠᱟᱱᱟᱭ, ᱱᱩᱭ ᱡᱟᱦᱟᱸᱭ ᱟᱹᱰᱤᱭᱟᱹ ᱯᱷᱟᱫᱟᱨᱟᱜ ᱠᱟᱛᱷᱟ ᱵᱚᱱ ᱞᱟᱹᱭᱮᱫ ᱠᱟᱱ ᱛᱟᱦᱮᱱᱟ, ᱡᱮ ᱵᱚᱞᱮ ᱢᱤᱫᱴᱟᱝ ᱜᱩᱨᱩ ᱦᱩᱭ ᱠᱟᱛᱮ, ᱢᱤᱫᱴᱟᱝ ᱥᱤᱠᱷᱱᱟᱹᱛ ᱜᱩᱨᱩ ᱦᱩᱭ ᱠᱟᱛᱮ, ᱢᱤᱫᱴᱟᱝ ᱫᱷᱚᱨᱚᱢ ᱜᱩᱨᱩ ᱦᱩᱭ ᱠᱟᱛᱮ ᱱᱟᱦᱟᱜ ᱠᱩᱲᱤ ᱜᱤᱫᱽᱨᱟᱹ ᱥᱟᱶᱛᱮ ᱱᱚᱝᱠᱟ ᱵᱚᱫ ᱥᱩᱞᱩᱠ ᱮ ᱪᱚᱞᱚᱱᱮᱫ ᱠᱟᱱᱟ, ᱥᱮ ᱱᱚᱝᱠᱟ ᱠᱟᱹᱡᱤᱭᱟᱹ ᱛᱟᱯᱟᱢ ᱨᱮ ᱧᱟᱯᱟᱢᱚᱜ ᱠᱟᱱᱟ, ᱧᱟᱯᱟᱢ ᱠᱟᱛᱮ ᱟᱨᱦᱚᱸ ᱚᱱᱟ ᱡᱷᱩᱴᱟ ᱥᱟᱵᱤᱛ ᱥᱮᱫ ᱮ ᱠᱳᱥᱤᱥᱮᱫ ᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱚᱠᱟ ᱠᱚᱛᱮ ᱱᱩᱭ ᱥᱟᱡᱟ ᱠᱚ ᱮᱢᱟᱣᱟᱭᱟ ᱟᱨ ᱪᱮᱫ ᱥᱟᱡᱟ ᱦᱩᱭ ᱠᱟᱱ ᱛᱟᱭᱟ, ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ, ᱚᱱᱟ ᱵᱷᱤᱰᱤᱭᱳ ᱯᱷᱩᱴᱮᱡᱽ ᱡᱟᱦᱟᱸ ᱠᱟᱱᱟ, ᱚᱱᱟ ᱯᱟᱹᱦᱤᱞ ᱵᱚᱱ ᱧᱮᱞ ᱯᱟᱹᱦᱤᱞᱟ, ᱟᱨ ᱵᱟᱝᱠᱷᱟᱱ ᱚᱠᱟᱴᱟᱜ ᱦᱚᱸ ᱵᱟᱝ ᱵᱚᱱ ᱞᱟᱦᱟ ᱫᱟᱲᱮᱭᱟᱜ ᱠᱟᱱᱟ᱾ और बड़ी खबर आपको बता दें, पादरी बजिंदर सिंह रेप मामले में दोषी करार हो चुके हैं। 1 अप्रैल को उन्हें सजा सुनाई जाएगी। कपूरथला यौन उत्पीड़न का ये पूरा मामला, जिस पर अब 1 अप्रैल को सुनवाई होनी है, सजा का ऐलान होना है। रेप मामले में बजिंदर सिंह को दोषी करार किया गया है। कपूरथला यौन उत्पीड़न के मामले में वो दोषी करार साबित हो चुके हैं, दोषी साबित हो चुके हैं। अब इसका फैसला 1 अप्रैल को होगा कि कौन सी सजा उनको दी जा रही है। फिलहाल 1 अप्रैल का सबको इंतजार है, चूंकि लगातार इस मामले पर अपडेट का इंतजार था। हर कोई ये जानना चाह रहा था कि उन्हें कौन सी सजा होगी। 1 अप्रैल को अब सजा मुकर्रर की जाएगी। ᱛᱚ ᱭᱟᱨ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱵᱚᱞᱮ ᱚᱠᱟ ᱠᱚᱛᱮ ᱩᱱᱤᱭᱟᱜ ᱥᱟᱡᱟ ᱦᱩᱭᱩᱜᱼᱟ᱾ ᱵᱟᱝᱢᱟ ᱱᱚᱝᱠᱟ ᱵᱟᱲᱟᱭᱚᱜ ᱠᱟᱱᱟ, 1 ᱮᱯᱨᱤᱞ ᱠᱚᱛᱮ, 1 ᱮᱯᱨᱤᱞ ᱠᱚᱛᱮ ᱩᱱᱤᱭᱟᱜ ᱥᱟᱡᱟ ᱠᱚ ᱞᱟᱹᱭᱟ, ᱡᱮ ᱚᱠᱟᱴᱟᱜ ᱥᱟᱡᱟ ᱩᱱᱤᱭ ᱧᱟᱢ ᱟᱠᱟᱫᱼᱟᱭ ᱥᱮ ᱵᱟᱭ ᱧᱟᱢ ᱟᱠᱟᱫᱼᱟ, ᱚᱱᱟ ᱡᱚᱛᱚ ᱠᱚ ᱞᱟᱹᱭᱟ 1 ᱛᱟᱹᱨᱤᱠᱷ ᱦᱤᱞᱳᱜ, ᱡᱟᱦᱟᱸ ᱞᱮᱠᱟ ᱱᱤᱭᱩᱡᱽ ᱠᱷᱚᱵᱚᱨ ᱨᱮ ᱟᱸᱡᱚᱢᱚᱜ ᱠᱟᱱᱟ᱾ ᱛᱚᱵᱮ ᱱᱚᱣᱟ ᱠᱟᱛᱷᱟ ᱜᱮ ᱟᱹᱰᱤ ᱟᱭᱢᱟ ᱜᱟᱱ ᱦᱚᱲ ᱛᱮᱦᱮᱧ ᱥᱮᱱᱟᱜ ᱯᱚᱴᱚᱢ ᱠᱚ ᱢᱮᱱ ᱞᱮᱫᱟ, ᱠᱳᱥᱤᱥ ᱞᱮᱫᱟ ᱠᱚ ᱡᱮ ᱡᱟᱛᱮ ᱱᱚᱣᱟ ᱠᱟᱛᱷᱟ ᱡᱟᱛᱮ ᱟᱞᱚ ᱯᱟᱥᱱᱟᱜ ᱢᱟ᱾ ᱡᱟᱦᱟᱸᱭ ᱩᱱᱤ ᱫᱟᱞ ᱞᱮᱫᱮᱭᱟ, ᱡᱟᱦᱟᱸᱭ ᱩᱱᱤ ᱪᱟᱯᱟᱫ ᱞᱮᱫᱮᱭᱟ, ᱩᱱᱤ ᱦᱚᱸ ᱦᱮᱡ ᱠᱟᱛᱮ ᱱᱚᱰᱮ ᱞᱟᱹᱭᱮᱫ ᱛᱟᱦᱮᱱᱟ ᱡᱮ ᱵᱚᱞᱮ ᱱᱚᱣᱟ ᱫᱚ ᱮᱠᱷᱮᱱ ᱡᱷᱩᱴ ᱠᱟᱱᱟ, ᱤᱧ ᱨᱮᱱ ᱡᱟᱦᱟᱸ ᱯᱷᱟᱫᱟᱨ ᱠᱟᱱᱟᱭ, ᱟᱞᱮ ᱨᱮᱱ ᱡᱟᱦᱟᱸᱭ ᱯᱷᱟᱫᱟᱨ ᱠᱟᱱᱟᱭ, ᱩᱱᱤ ᱫᱚ ᱯᱷᱟᱥᱟᱣᱤ ᱥᱮᱱᱟᱜ ᱵᱚᱫᱱᱟᱢᱤ ᱨᱮᱱᱟᱜ ᱠᱳᱥᱤᱥ ᱪᱟᱞᱟᱜ ᱠᱟᱱᱟ, ᱱᱚᱣᱟ ᱠᱟᱛᱷᱟᱭ ᱢᱮᱱᱮᱫ ᱠᱟᱱᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱡᱮ ᱵᱚᱞᱮ ᱱᱚᱝᱠᱟᱱ ᱫᱷᱚᱨᱚᱢ ᱜᱩᱨᱩ, ᱱᱚᱝᱠᱟᱱ ᱠᱚ ᱢᱟᱦᱟᱥᱚᱭ ᱡᱩᱫᱤ ᱟᱵᱚ ᱥᱚᱢᱟᱡᱽ ᱨᱮ ᱥᱮ ᱟᱵᱚᱣᱟᱜ ᱵᱷᱟᱨᱚᱛ ᱫᱤᱥᱚᱢ ᱨᱮ ᱤᱥᱟᱹᱭ ᱫᱷᱚᱨᱚᱢ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱩᱭ ᱯᱟᱹᱛᱭᱟᱹᱣ ᱠᱟᱛᱮ ᱤᱥᱟᱹᱭ ᱫᱷᱚᱨᱚᱢ ᱨᱮᱠᱚ ᱪᱟᱞᱟᱜ ᱠᱟᱱᱟ, ᱢᱮᱱᱠᱷᱟᱱ ᱱᱚᱝᱠᱟᱱᱟᱜ ᱜᱷᱚᱴᱚᱱᱟ ᱜᱮ ᱟᱵᱚ ᱥᱟᱶᱛᱮ ᱜᱷᱚᱴᱟᱣ ᱞᱮᱱᱠᱷᱟᱡ ᱛᱤᱱᱟᱹᱜ ᱠᱟᱡᱟᱠ ᱠᱚ ᱨᱚᱲ ᱠᱮᱵᱚᱱᱟ, ᱛᱤᱱᱟᱹᱜ ᱟᱸᱴ ᱠᱚ ᱨᱚᱲ ᱠᱮᱵᱚᱱᱟ, ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱛᱚ ᱱᱩᱭ ᱫᱚ ᱢᱤᱫᱴᱮᱡ ᱫᱷᱚᱨᱚᱢ ᱜᱩᱨᱩ ᱦᱩᱭ ᱠᱟᱛᱮ ᱱᱚᱝᱠᱟᱭ ᱵᱟᱹᱲᱤᱡ ᱠᱮᱫᱟ, ᱢᱮᱱᱠᱷᱟᱱ ᱱᱚᱣᱟ ᱫᱚ ᱛᱤᱱᱟᱹᱜ ᱜᱟᱱ ᱥᱟᱹᱨᱤ, ᱛᱤᱱᱟᱹᱜ ᱜᱟᱱ ᱵᱷᱟᱹᱞᱤ ᱠᱟᱹᱢᱤ ᱠᱮᱫᱟ, ᱟᱯᱮ ᱠᱚᱢᱮᱱᱴ ᱨᱮ ᱚᱵᱚᱥᱥᱳᱭ ᱤᱧ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱚᱱᱟ ᱨᱮᱱᱟᱜ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾